ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚᱧ ᱦᱮᱡ ᱟᱠᱟᱱᱟ ᱚᱠᱚᱭ ᱫᱚᱭ ᱛᱟᱦᱮᱸ ᱠᱟᱱ ᱟᱥᱟ ᱯᱨᱮᱥᱤᱰᱮᱱᱴ ᱯᱨᱚᱫᱤᱯ ᱱᱟᱜᱟᱜ ᱡᱟᱱᱟᱢ ᱚᱲᱟᱜ ᱛᱮ᱾ ᱟᱫᱚ ᱛᱤᱦᱤᱧ ᱫᱚ ᱯᱨᱚᱫᱤᱯ ᱱᱟᱜᱟᱜ ᱡᱟᱱᱟᱢ ᱚᱲᱟᱜ ᱤᱧ ᱧᱮᱞ ᱦᱚᱪᱚ ᱵᱚᱱᱟ᱾ ᱛᱚ ᱱᱚᱣᱟ ᱫᱚ ᱦᱩᱭᱩᱜ ᱠᱟᱱᱟ ᱩᱫᱟᱞᱜᱩᱲᱤ ᱡᱮᱞᱟ ᱨᱮ ᱢᱮᱱᱟᱜ ᱵᱤᱜᱷᱟᱯᱟᱲᱟ ᱟᱹᱛᱩ᱾ ᱟᱨ ᱱᱚᱜᱼᱚᱭ ᱱᱚᱣᱟ ᱠᱟᱱ ᱜᱮᱭᱟ ᱵᱤᱜᱷᱟᱯᱟᱲᱟ ᱟᱹᱛᱩ᱾ ᱟᱨ ᱱᱚᱣᱟ ᱵᱤᱜᱷᱟᱯᱟᱲᱟ ᱟᱹᱛᱩ ᱨᱮ ᱤᱧ ᱫᱚᱧ ᱦᱮᱡ ᱟᱠᱟᱱᱟ᱾ ᱟᱨ ᱟᱹᱰᱤ ᱜᱟᱫᱮᱞ ᱦᱚᱲ ᱥᱮ ᱟᱹᱰᱤ ᱰᱷᱮᱨ ᱦᱚᱲ ᱜᱮᱠᱚ ᱦᱮᱡ ᱟᱠᱟᱱᱟ ᱯᱨᱚᱫᱤᱯ ᱱᱟᱜᱟᱜ ᱚᱲᱟᱜ ᱧᱮᱞ ᱞᱟᱹᱜᱤᱫ᱾ ᱟᱨ ᱱᱚᱜᱼᱚᱭ ᱞᱮ ᱥᱮᱴᱮᱨ ᱮᱱᱟ, ᱩᱱᱤᱭᱟᱜ ᱚᱲᱟᱜ ᱥᱩᱨ ᱨᱮ ᱢᱮᱱᱟᱜ ᱞᱮᱭᱟ᱾ ᱟᱨ ᱱᱤᱛᱚᱜ ᱫᱚ ᱱᱚᱜᱼᱚᱭ ᱵᱚᱞᱚ ᱪᱟᱞᱟᱜ ᱠᱟᱱᱟ, ᱵᱚᱞᱚ ᱪᱟᱞᱟᱜ ᱠᱟᱱᱟᱞᱮ᱾ ᱧᱮᱞ ᱦᱚᱪᱚ ᱵᱚᱱᱟᱹᱧ ᱡᱮ ᱩᱱᱤ ᱯᱨᱚᱫᱤᱯ ᱱᱟᱜᱽ, ᱚᱠᱚᱭ ᱫᱚ ᱜᱟᱹᱠᱷᱩᱲᱤᱭᱟᱹ ᱟᱥᱟ ᱯᱨᱮᱥᱤᱰᱮᱱᱴ ᱮ ᱛᱟᱦᱮᱸ ᱠᱟᱱ, ᱟᱨ ᱩᱱᱤᱭᱟᱜ ᱚᱲᱟᱜ ᱵᱚᱱ ᱧᱮᱞᱟ᱾ ᱱᱚᱜᱼᱚᱭ ᱟᱹᱰᱤ ᱢᱚᱡᱽ ᱵᱤᱞᱰᱤᱝ ᱮ ᱵᱮᱱᱟᱣ ᱞᱮᱫᱟ, ᱢᱮᱱᱠᱷᱟᱱ ᱱᱚᱣᱟ ᱵᱤᱞᱰᱤᱝ ᱨᱮ ᱵᱟᱭ ᱛᱟᱦᱮᱸ ᱯᱟᱲᱟᱣ ᱞᱮᱱᱟ᱾ ᱟᱹᱰᱤ ᱢᱚᱛᱞᱚᱵ ᱛᱟᱦᱮᱸ ᱠᱟᱱ ᱛᱟᱭᱟ ᱱᱚᱣᱟ ᱨᱮ ᱛᱟᱦᱮᱱ ᱞᱟᱹᱜᱤᱫ, ᱟᱨ ᱟᱹᱰᱤ ᱠᱩᱨᱩᱢᱩᱴᱩ ᱠᱟᱛᱮ ᱜᱮ ᱱᱚᱣᱟ ᱚᱲᱟᱜ ᱫᱚᱭ ᱵᱮᱱᱟᱣ ᱞᱮᱫᱟ, ᱢᱮᱱᱠᱷᱟᱱ ᱵᱟᱭ ᱛᱟᱦᱮᱸ ᱯᱟᱲᱟᱣ ᱞᱮᱱᱟ᱾ ᱟᱹᱰᱤ ᱟᱪᱠᱟ ᱜᱮ ᱩᱱᱤ ᱫᱚᱭ ᱥᱮᱱ ᱡᱤᱨᱟᱹᱣ ᱮᱱᱟ᱾ ᱟᱨ ᱱᱚᱛᱮ ᱵᱷᱤᱛᱨᱤ ᱥᱮᱫ ᱤᱧ ᱵᱚᱞᱚ ᱪᱟᱞᱟᱜ ᱠᱟᱱᱟ᱾ ᱟᱹᱰᱤ ᱟᱸᱴ ᱦᱚᱲ ᱠᱚ ᱵᱚᱞᱚᱜ ᱠᱟᱱᱟ, ᱪᱮᱫ ᱞᱟᱹᱜᱤᱫ ᱵᱟᱝ᱾ ᱟᱫᱚ ᱤᱧ ᱦᱚᱸ ᱚᱱᱛᱮ ᱜᱤᱧ ᱧᱮᱞ ᱤᱫᱤᱭᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱛᱚ ᱱᱚᱸᱰᱮ ᱫᱚ ᱯᱨᱚᱫᱤᱯ ᱱᱟᱜᱽ ᱨᱮᱱ ᱜᱚᱜᱚ ᱵᱟᱵᱟ ᱢᱮᱱᱟᱜ ᱠᱤᱱᱟ, ᱟᱨ ᱟᱹᱠᱤᱱ ᱨᱮᱱ ᱜᱤᱫᱽᱨᱟᱹ ᱟᱹᱰᱤ ᱠᱚᱥᱴᱚ ᱠᱟᱛᱮ, ᱟᱹᱰᱤ ᱠᱷᱚᱲᱯᱟᱲ ᱠᱟᱛᱮ ᱠᱤᱱ ᱯᱟᱲᱦᱟᱣ ᱦᱚᱪᱚ ᱞᱮᱫᱮ, ᱥᱤᱠᱷᱱᱟᱹᱛ ᱦᱚᱪᱚ ᱞᱮᱫᱮ ᱛᱮ, ᱥᱮ ᱠᱤᱱ ᱦᱟᱨᱟ ᱵᱩᱨᱩ ᱞᱮᱫᱮ ᱛᱮ, ᱜᱚᱜᱚ ᱵᱟᱵᱟ ᱠᱚ ᱢᱟᱱ ᱠᱚ ᱮᱢᱟ ᱠᱤᱱ ᱠᱟᱱᱟ, ᱰᱚᱵᱚᱜ ᱡᱚᱦᱟᱨ ᱟᱹᱠᱤᱱ ᱠᱟᱱᱟ ᱠᱚ, ᱟᱨ ᱢᱤᱢᱤᱫ ᱡᱤᱣᱤ ᱨᱟᱲᱮᱡ ᱠᱟᱛᱷᱟ ᱠᱚ ᱵᱩᱡᱷᱟᱹᱣ ᱠᱤᱱ ᱠᱟᱱᱟ᱾ ᱪᱮᱫᱟᱜ ᱡᱮ ᱱᱩᱠᱤᱱᱟᱜ ᱠᱚᱥᱴᱚ ᱥᱮᱫ ᱛᱮᱜᱮ ᱯᱨᱚᱫᱤᱯ ᱱᱟᱜᱽ ᱫᱚ ᱢᱤᱫᱴᱮᱱ ᱡᱟᱹᱛ ᱞᱟᱹᱜᱤᱫ ᱛᱮ ᱞᱟᱹᱲᱦᱟᱹᱭ ᱞᱟᱹᱜᱤᱫ ᱮ ᱩᱰᱩᱠ ᱞᱮᱱᱟ᱾ ᱟᱨ ᱚᱱᱠᱟᱛᱮ ᱢᱤᱫᱴᱮᱱ ᱟᱹᱰᱤ ᱢᱚᱡᱽ ᱟᱱᱫᱳᱞᱚᱱ ᱟᱹᱜᱩ ᱞᱮᱫᱟ᱾ ᱟᱨ ᱟᱹᱰᱤ ᱜᱟᱹᱠᱷᱩᱲᱤᱭᱟᱹ ᱵᱮᱠᱛᱤ ᱛᱟᱦᱮᱸ ᱠᱟᱱᱟ᱾ ᱟᱨ ᱚᱱᱟᱛᱮ ᱱᱩᱠᱤᱱ ᱜᱚᱜᱚ ᱵᱟᱵᱟ ᱢᱟᱱ ᱥᱚᱱᱢᱟᱱ ᱠᱚ ᱮᱢᱟ ᱠᱤᱱ ᱠᱟᱱᱟ ᱟᱨ ᱡᱤᱣᱤ ᱨᱟᱲᱮᱡ ᱠᱟᱛᱷᱟ ᱠᱚ ᱵᱩᱡᱷᱟᱹᱣ ᱠᱤᱱ ᱠᱟᱱᱟ᱾ ᱛᱚ ᱟᱨᱦᱚᱸ ᱱᱚᱛᱮᱧ ᱧᱮᱞ ᱦᱚᱪᱚ ᱵᱚᱱᱟ ᱩᱱᱤᱭᱟᱜ ᱚᱲᱟᱜ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱹᱰᱤ ᱵᱮᱥ ᱜᱮ ᱛᱟᱦᱮᱸ ᱠᱟᱱᱟ᱾ ᱫᱮᱞᱟ ᱜᱚᱴᱟ ᱚᱲᱟᱜ ᱤᱧ ᱵᱚᱞᱚᱜᱼᱟ ᱟᱨᱤᱧ ᱧᱮᱞ ᱦᱚᱪᱚ ᱵᱚᱱᱟ᱾ ᱟᱹᱰᱤ ᱛᱟᱢᱟᱢ ᱦᱚᱲ ᱠᱚ ᱦᱮᱡ ᱠᱟᱱᱟ᱾ ᱟᱫᱚ ᱪᱮᱛᱟᱱ ᱵᱤᱞᱰᱤᱝ ᱥᱮᱫ ᱦᱚᱸᱧ ᱨᱟᱠᱟᱵᱚᱜᱼᱟ, ᱪᱮᱛᱟᱱ ᱛᱟᱞᱟᱝ ᱛᱮ᱾ ᱟᱨ ᱚᱱᱛᱮ ᱦᱚᱸᱵᱚᱱ ᱧᱮᱞᱟ᱾ ᱯᱷᱮᱰᱟᱜ ᱛᱟᱞᱟᱝ ᱢᱟᱧ ᱩᱫᱩᱜ ᱟᱫ ᱵᱚᱱᱟ, ᱯᱷᱮᱰᱟᱜ ᱢᱟ᱾ ᱟᱫᱚ ᱪᱚᱴᱟᱜ ᱨᱮᱦᱚᱸᱧ ᱧᱮᱞ ᱦᱚᱪᱚ ᱵᱚᱱᱟ᱾ ᱛᱚ ᱨᱟᱠᱟᱵᱚᱜ ᱨᱮᱜᱮ ᱢᱤᱱᱟᱹᱧᱟ, ᱫᱮᱞᱟ ᱵᱚᱱ ᱧᱮᱞ ᱤᱫᱤᱭᱟ᱾ ᱱᱚᱜᱼᱚᱭ ᱨᱟᱠᱟᱵ ᱥᱟᱹᱛ ᱱᱟᱹᱧ, ᱟᱨ ᱱᱚᱸᱰᱮ ᱦᱚᱸ ᱦᱚᱲ ᱢᱮᱱᱟᱜ ᱠᱚᱜᱮᱭᱟ, ᱱᱩᱠᱩ ᱦᱚᱸ ᱱᱚᱸᱰᱮ ᱠᱚ ᱧᱮᱞ ᱵᱟᱲᱟᱭᱮᱫᱟ ᱡᱮ ᱟᱹᱰᱤ ᱢᱚᱡᱽ ᱚᱲᱟᱜ ᱜᱮ ᱵᱮᱱᱟᱣ ᱞᱮᱫᱟ ᱢᱮᱱᱛᱮ᱾ ᱟᱨ ᱵᱷᱤᱛᱨᱤ ᱥᱮᱫ ᱦᱚᱸᱧ ᱵᱚᱞᱚ ᱪᱟᱞᱟᱜᱼᱟ᱾ ᱫᱩᱣᱟᱹᱨ ᱠᱚ ᱮᱥᱮᱫ ᱧᱚᱜ ᱠᱟᱫᱟ᱾ ᱦᱳᱭ, ᱱᱚᱜᱼᱚ ᱱᱚᱣᱟ ᱢᱤᱫᱴᱮᱱ ᱨᱩᱢ ᱠᱟᱱᱟ᱾ ᱟᱨ ᱱᱚᱸᱰᱮ ᱦᱚᱸ ᱯᱟᱥᱮᱡ ᱠᱚ ᱜᱤᱛᱤᱡᱚᱜ ᱠᱟᱱ ᱛᱟᱦᱮᱱᱟ ᱥᱮ ᱪᱮᱫ, ᱯᱟᱞᱮᱝ ᱠᱚ ᱢᱮᱱᱟᱜᱼᱟ᱾ ᱟᱨ ᱟᱨᱦᱚᱸ ᱦᱟᱱᱛᱮ ᱵᱚᱱ ᱧᱮᱞᱟ, ᱧᱮᱞ ᱦᱚᱪᱚ ᱵᱚᱱᱟᱹᱧ᱾ ᱟᱹᱰᱤ ᱰᱷᱮᱨ ᱦᱚᱲ ᱜᱮ ᱢᱮᱱᱟᱜ ᱠᱚᱣᱟ᱾ ᱱᱚᱣᱟ ᱫᱚ ᱵᱟᱝ ᱥᱟᱹᱛ ᱠᱟᱱᱟ, ᱱᱚᱰᱮ ᱠᱟᱹᱢᱤ ᱵᱟᱹᱠᱤ ᱛᱟᱦᱮᱱᱟ᱾ ᱱᱚᱣᱟ ᱦᱚᱸ ᱯᱟᱥᱮᱡ ᱮ ᱥᱟᱹᱛ ᱠᱮᱭᱟᱭ ᱱᱤᱭᱟᱹ ᱠᱚᱭᱴᱟ ᱫᱤᱱ ᱛᱮᱜᱮ, ᱢᱮᱱᱠᱷᱟᱱ ᱩᱱᱤ ᱫᱚ ᱟᱹᱰᱤ ᱟᱪᱠᱟ ᱫᱩᱠ ᱨᱮᱭᱟᱜ ᱠᱟᱛᱷᱟ, ᱢᱟᱱᱮ ᱥᱮᱱ ᱡᱤᱨᱟᱹᱣ ᱮᱱᱟ ᱟᱨ ᱚᱱᱟ ᱚᱲᱟᱜ ᱫᱚ ᱟᱫᱷᱟᱭᱮᱱᱟ᱾ ᱮᱱᱦᱚᱸ ᱰᱷᱮᱨ ᱠᱷᱚᱱ ᱫᱚ ᱠᱟᱹᱢᱤ ᱯᱩᱨᱟᱹᱣ ᱠᱟᱱᱟ᱾ ᱫᱮᱞᱟ ᱵᱚᱱ ᱧᱮᱞᱟ, ᱟᱨᱦᱚᱸ ᱢᱤᱫᱴᱮᱱ ᱨᱩᱢ ᱛᱤᱧ ᱵᱚᱞᱚᱜᱼᱟ᱾ ᱱᱚᱜᱼᱚᱭ ᱯᱮ ᱧᱮᱞᱮᱫ ᱠᱟᱱᱟ, ᱥᱟᱹᱨᱤᱜᱮ ᱟᱹᱰᱤ ᱢᱚᱡᱽ ᱜᱮ ᱵᱮᱱᱟᱣ ᱞᱮᱫᱟ ᱵᱮᱪᱟᱨᱟ, ᱢᱮᱱᱠᱷᱟᱱ ᱵᱟᱭ ᱛᱟᱦᱮᱸ ᱯᱟᱲᱟᱣ ᱞᱮᱱᱟ, ᱪᱮᱫᱟᱜ ᱡᱮ ᱩᱱᱤ ᱫᱚ ᱡᱟᱭᱡᱩᱜᱽ ᱞᱟᱹᱜᱤᱫ ᱱᱚᱣᱟ ᱫᱷᱩᱲᱤ ᱫᱷᱟᱹᱨᱛᱤ ᱠᱷᱚᱱᱮ ᱵᱤᱫᱟᱹᱭ ᱦᱟᱛᱟᱣ ᱠᱮᱫᱟ᱾ ᱡᱟᱭᱡᱩᱜᱽ ᱨᱮᱭᱟᱜ ᱛᱟᱦᱮᱱᱚᱜ ᱚᱲᱟᱜ ᱨᱮ ᱩᱱᱤ ᱫᱚᱭ ᱛᱟᱦᱮᱸᱭᱮᱱᱟ ᱥᱮ ᱡᱤᱨᱟᱹᱣ ᱮᱱᱟ᱾ ᱛᱚ ᱚᱠᱟᱴᱟᱜ ᱮ ᱵᱮᱱᱟᱣ ᱞᱮᱫ ᱠᱩᱠᱢᱩ ᱨᱮᱭᱟᱜ ᱚᱲᱟᱜ, ᱚᱱᱟ ᱫᱚ ᱚᱱᱠᱟ ᱜᱮ ᱛᱟᱦᱮᱸᱭᱮᱱᱟ, ᱵᱟᱭ ᱥᱟᱹᱛ ᱫᱟᱲᱮᱭᱟᱫᱟ ᱟᱨ ᱵᱟᱭ ᱛᱟᱦᱮᱸ ᱯᱟᱲᱟᱣ ᱞᱮᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱮᱰᱮ ᱫᱷᱟᱹᱵᱤᱡ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾